ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱡᱚᱛᱚ ᱠᱚᱜᱮ ᱯᱟᱞᱮᱱ ᱱᱟᱯᱟᱭ ᱨᱮᱜᱮ ᱢᱮᱱᱟᱜ ᱵᱚᱱᱟ᱾ ᱛᱚ, ᱛᱮᱦᱮᱧ ᱫᱚ ᱱᱟᱦᱟᱜ ᱵᱟᱹᱫᱽ ᱠᱟᱹᱢᱤ ᱜᱮᱵᱚᱱ ᱦᱮᱡ ᱟᱠᱟᱱᱟ᱾ ᱵᱟᱹᱫᱽ ᱠᱟᱹᱢᱤ ᱟᱹᱣᱨᱤ ᱠᱚᱢᱯᱞᱤᱴᱚᱜ ᱫᱷᱟᱹᱨᱤᱡ ᱫᱚ ᱵᱟᱹᱫᱽ ᱠᱟᱹᱢᱤ ᱜᱮ ᱱᱟᱦᱟᱜ ᱦᱮᱡ ᱦᱟᱛᱟᱲ ᱦᱩᱭᱩᱜ ᱠᱟᱱᱟ᱾ ᱤᱱᱟᱹ ᱟᱨ ᱢᱤᱫ ᱦᱟᱴ ᱜᱟᱱ, ᱩᱱᱟᱹᱜ ᱫᱤᱱ ᱫᱚ ᱱᱟᱦᱟᱜ ᱵᱟᱭ ᱦᱩᱭᱩᱜᱼᱟ, 4 ᱫᱤᱱ ᱜᱟᱱ ᱟᱨ ᱢᱮᱱᱟᱜᱼᱟ᱾ ᱛᱚ, ᱤᱱᱟᱹᱜ ᱫᱤᱱ ᱫᱚ ᱵᱟᱹᱫᱽ ᱜᱮ ᱱᱟᱦᱟᱜ ᱦᱮᱡ ᱦᱟᱛᱟᱲᱚᱜᱼᱟ ᱵᱚᱱ᱾ ᱟᱨ ᱢᱤᱫᱴᱟᱝ ᱵᱟᱹᱵᱩ ᱠᱚᱲᱟ ᱛᱟᱦᱮᱱᱟ, ᱠᱚᱢᱮᱱᱴ ᱞᱟᱜᱼᱟ ᱡᱮ ᱦᱩᱲᱩ ᱨᱚᱦᱚᱭ ᱯᱚᱨᱮ ᱫᱚ ᱪᱮᱫ ᱪᱮᱫ ᱥᱟᱞᱯᱷᱮᱴ ᱠᱚ ᱮᱨᱟ? ᱛᱚᱧ ᱞᱟᱹᱭ ᱟᱵᱚᱱ ᱠᱟᱱᱟ, ᱦᱩᱲᱩ ᱨᱚᱦᱚᱭ ᱯᱚᱨᱮ ᱫᱚ ᱱᱟᱦᱟᱜ ᱤᱭᱩᱨᱤᱭᱟ ᱟᱨ ᱜᱚᱨᱢᱚᱨ ᱠᱚ ᱮᱨᱟ, ᱡᱟᱦᱟᱸ ᱠᱤ ᱤᱭᱩᱨᱤᱭᱟ ᱛᱮᱫᱚ ᱩᱥᱩᱞ ᱦᱚᱪᱚᱭᱟ ᱟᱨ ᱜᱚᱨᱢᱚᱨ ᱛᱮᱫᱚ ᱢᱚᱴᱟ ᱧᱚᱜᱚᱜᱼᱟ, ᱠᱟᱹᱡ ᱢᱚᱲᱟ ᱠᱚ ᱟᱨ ᱦᱩᱲᱩ ᱠᱚ ᱧᱮᱞ ᱧᱚᱜᱚᱜᱼᱟ᱾ ᱛᱚ, ᱚᱱᱟ ᱠᱷᱟᱹᱛᱤᱨ ᱜᱮ ᱜᱚᱨᱢᱚᱨ ᱟᱨ ᱤᱭᱩᱨᱤᱭᱟ ᱫᱚᱠᱚ ᱞᱟᱜᱟᱣᱟ᱾ ᱟᱨ ᱱᱚᱣᱟ ᱫᱚ ᱱᱟᱦᱟᱜ ᱦᱩᱲᱩ ᱨᱚᱦᱚᱭ ᱯᱚᱨᱮ ᱠᱚ ᱮᱨᱟ ᱱᱚᱣᱟ ᱥᱟᱞᱯᱷᱮᱴ ᱫᱚ᱾ ᱟᱨ ᱱᱤᱛᱚᱜ ᱫᱚ ᱦᱟᱸᱜ ᱫᱟᱠᱟ ᱡᱚᱢ ᱵᱚᱱ ᱪᱷᱩᱴᱤ ᱟᱠᱟᱱᱟ᱾ ᱫᱟᱠᱟ ᱡᱚᱢ ᱦᱩᱭ ᱵᱟᱲᱟ ᱠᱟᱛᱮᱫ ᱜᱮ ᱱᱟᱦᱟᱜ ᱵᱞᱚᱜ ᱵᱚᱱ ᱥᱴᱟᱨᱴ ᱟᱠᱟᱫᱼᱟ᱾ ᱛᱮᱦᱮᱧ ᱫᱚ ᱞᱮᱴ ᱞᱮᱴ ᱵᱚᱱ ᱥᱴᱟᱨᱴ ᱟᱠᱟᱫᱼᱟ᱾ ᱟᱨ ᱵᱟᱹᱦᱩ ᱫᱚ ᱱᱚᱛᱮ ᱨᱮ ᱡᱚᱢᱮᱫᱼᱟᱭ᱾ ᱞᱟᱹᱭ ᱧᱚᱜ ᱢᱮ, ᱪᱮᱫ ᱞᱮᱠᱟ ᱦᱩᱲᱩ ᱨᱚᱦᱚᱭ, ᱪᱮᱫ ᱞᱮᱠᱟ ᱢᱚᱡᱟ ᱵᱩᱡᱷᱟᱹᱜ ᱠᱟᱱᱟ ᱪᱮ ᱵᱟᱝ? ᱛᱮᱦᱮᱧ ᱫᱚ ᱟᱹᱲᱤᱥ ᱜᱮ ᱵᱩᱡᱷᱟᱹᱜ ᱠᱟᱱᱟ ᱥᱤᱛᱩᱝ ᱠᱟᱱᱟ᱾ ᱛᱮᱦᱮᱧ ᱫᱚ ᱩᱱᱫᱤᱱ ᱠᱷᱚᱱ ᱟᱹᱰᱤ ᱡᱳᱨ ᱥᱤᱛᱩᱝ ᱠᱟᱱᱟ, ᱚᱱᱟᱛᱮ ᱫᱟᱜ ᱞᱚᱞᱚᱜ ᱠᱟᱱᱟ, ᱢᱚᱡᱟ ᱵᱟᱭ ᱵᱩᱡᱷᱟᱹᱜ ᱠᱟᱱᱟ᱾ ᱟᱨ ᱱᱚᱛᱮ ᱢᱟ ᱯᱩᱨᱟᱹ ᱥᱤᱛᱩᱝ ᱜᱮᱭᱟ, ᱱᱚᱛᱮ ᱢᱟ ᱯᱩᱨᱟᱹ ᱥᱤᱛᱩᱝ ᱜᱮᱭᱟ, ᱵᱷᱟᱯ ᱜᱮ ᱵᱩᱡᱷᱟᱹᱜ ᱠᱟᱱᱟ᱾ ᱚᱱᱟ ᱤᱫᱤ ᱛᱮ ᱛᱮᱦᱮᱧ ᱫᱚ ᱨᱚᱦᱚᱭ ᱠᱚ ᱠᱟᱹᱡ ᱠᱚᱢᱡᱩᱨᱤ ᱧᱚᱜ ᱟᱠᱟᱫ ᱵᱚᱱ᱾ ᱟᱨ ᱚᱱᱠᱟ ᱫᱚ ᱨᱚᱦᱚᱭ ᱫᱚ ᱟᱹᱰᱤ ᱜᱟᱱ ᱜᱮᱵᱚᱱ ᱨᱚᱦᱚᱭ ᱟᱠᱟᱫᱼᱟ, ᱮᱱᱛᱮ ᱨᱮᱦᱚᱸ ᱞᱚᱞᱚ ᱠᱚᱛᱮ ᱨᱮᱦᱚᱸ ᱪᱮ᱾ ᱩᱱᱤ ᱚᱱᱛᱮ ᱨᱮ ᱫᱩᱲᱩᱵ ᱟᱠᱟᱱᱟᱭ ᱛᱟᱵᱚᱱ᱾ ᱟᱨ ᱱᱚᱣᱟ ᱵᱚᱱ ᱦᱩᱭ ᱞᱮᱜᱮ, ᱡᱩᱫᱤ ᱵᱚᱱ ᱥᱚᱢᱚᱭᱚᱜᱼᱟ ᱱᱟᱦᱟᱜ, ᱧᱮᱞᱟᱵᱚᱱ, ᱦᱟᱴ ᱥᱮᱫ ᱵᱚᱱ ᱫᱟᱬᱟ ᱟᱹᱜᱩᱭᱟ᱾ ᱛᱮᱦᱮᱧ ᱫᱚ ᱜᱩᱨᱩᱵᱟᱨ ᱦᱟᱴ, ᱥᱚᱢᱚᱭ ᱠᱚ ᱦᱩᱭᱩᱜ ᱠᱷᱟᱱ ᱵᱚᱱ ᱪᱟᱞᱟᱜᱼᱟ, ᱟᱨ ᱵᱟᱠᱷᱟᱱ ᱫᱚ ᱱᱟᱦᱟᱜ ᱱᱚᱜᱼᱚ ᱱᱚᱝᱠᱟ ᱚᱲᱟᱜ ᱠᱚᱨᱮᱱᱟᱜ ᱵᱞᱚᱜ ᱵᱚᱱ ᱧᱮᱞ ᱦᱟᱛᱟᱲᱟ᱾ ᱛᱚ, ᱥᱚᱢᱚᱭ ᱠᱚ ᱧᱟᱢ ᱵᱟᱲᱟ ᱠᱟᱛᱮᱫ ᱱᱟᱦᱟᱜ ᱦᱟᱴ ᱥᱮᱫ ᱵᱚᱱ ᱢᱚᱱᱮ ᱟᱠᱟᱫᱼᱟ᱾ ᱟᱨ ᱱᱚᱜᱼᱚ ᱱᱚᱝᱠᱟ ᱟᱹᱞᱤᱧ ᱱᱚᱰᱮ ᱵᱟᱨ ᱦᱚᱲ ᱢᱮᱱᱟᱜ ᱞᱤᱧᱟ, ᱟᱨ ᱚᱱᱛᱮ ᱨᱮ ᱠᱟᱠᱟ ᱟᱨ ᱢᱤᱫᱴᱤᱡ ᱵᱟᱹᱵᱩ, ᱩᱱᱠᱤᱱ ᱦᱚᱸ ᱦᱟᱴ ᱜᱮ ᱱᱟᱦᱟᱜ, ᱡᱚᱛᱚ ᱦᱚᱲ ᱦᱟᱴ ᱞᱮ ᱢᱚᱱᱮ ᱟᱠᱟᱫᱼᱟ᱾ ᱩᱛᱩ ᱠᱚᱵᱚ ᱠᱩᱞᱤ ᱵᱟᱲᱟ ᱧᱚᱜ ᱠᱚᱣᱟ, ᱛᱤᱱᱟᱹᱜ ᱨᱮᱴ ᱯᱟᱲᱟᱜ ᱠᱟᱱᱟ ᱵᱤᱞᱟᱹᱛᱤ ᱠᱚ ᱟᱨ ᱡᱟᱦᱟᱱᱟᱜ ᱠᱚᱜᱮ ᱱᱟᱦᱟᱜ ᱪᱮᱫ ᱠᱚ ᱧᱟᱢᱚᱜ ᱠᱟᱱᱟ᱾ ᱟᱨ ᱫᱮᱞᱟ ᱵᱚᱱ ᱛᱚᱵᱮ᱾ ᱦᱟᱴ ᱫᱚᱵᱚᱱ ᱥᱮᱴᱮᱨ ᱟᱠᱟᱱᱟ, ᱟᱨ ᱥᱮᱴᱮᱨ ᱠᱟᱛᱮ ᱱᱚᱜᱼᱚ ᱱᱚᱰᱮ ᱜᱟᱹᱰᱤ ᱵᱚᱱ ᱛᱤᱸᱜᱩ ᱟᱠᱟᱫᱟ, ᱱᱚᱜᱼᱚᱭ ᱛᱚᱨᱟ᱾ ए, मसला का दे दिया, गुंडा। 4 2 6, 7 70। ᱢᱮᱥᱟ ᱢᱮᱥᱤ, ᱢᱮᱥᱟ ᱢᱮᱥᱤ ᱫᱮ, ᱵᱟᱠᱷᱟᱱ ᱵᱚᱨᱟ ᱡᱚᱠᱷᱚᱱ ᱜᱚᱜ ᱤᱫᱤᱭᱟ ᱛᱟᱢᱟ᱾ ᱢᱟ ᱛᱟᱵᱚᱱ ᱱᱩᱭ ᱵᱟᱪᱷᱟᱣ ᱮᱱᱟ᱾ ᱵᱟᱪᱷᱟᱣ, ᱵᱟᱪᱷᱟᱣ ᱢᱮ ᱞᱚᱜᱚᱱ᱾ 2 ᱠᱤᱞᱳ ᱜᱟᱱ, ᱰᱷᱮᱨ ᱫᱷᱟᱨᱟ ᱵᱟᱪᱷᱟᱣ ᱵᱚᱱ᱾ ᱛᱤᱱᱟᱹᱜ ᱴᱟᱠᱟ ᱠᱤᱞᱳ? 24᱾ 24 ᱴᱟᱠᱟ᱾ ᱦᱮᱸ, ᱢᱟ᱾ ᱦᱮᱞᱳ᱾ 1 ᱠᱤᱞᱳ ᱜᱟᱱ ᱤᱫᱤᱭᱟ᱾ ᱦᱮᱞᱳ᱾ ᱟᱞᱩ 24 ᱴᱟᱠᱟ᱾ 24 ᱴᱟᱠᱟ᱾ ᱪᱮᱫ ᱞᱮᱠᱟ ᱜᱚ ᱡᱚᱱᱚᱲᱟ? 1 ᱠᱤᱞᱳ 30᱾ ᱟᱨ 2 ᱠᱤᱞᱳ ᱨᱮ 50᱾ ᱞᱟᱹᱭ ᱵᱟᱹᱵᱩ, 15 ᱴᱟᱠᱟ᱾ 15 ᱴᱟᱠᱟ ᱥᱩᱴᱟᱹ᱾ ᱦᱮᱞᱛᱟ ᱪᱮᱫ ᱞᱮᱠᱟ? 35 ᱴᱟᱠᱟ᱾ ᱵᱟᱝ, ᱩᱱᱤ ᱦᱮᱞᱛᱟ ᱤᱫᱤᱭᱮᱫ ᱛᱟᱵᱚᱱᱟ᱾ ᱫᱟᱫᱟ᱾ ᱟᱨ ᱱᱚᱣᱟ ᱡᱷᱤᱸᱜᱟᱹ ᱢᱟ 30 ᱴᱟᱠᱟ ᱟᱫᱷᱟ ᱠᱤᱞᱳ ᱛᱤᱱᱟᱹᱜ ᱞᱟᱹᱭ ᱠᱮᱫᱼᱟ? ᱯᱳᱣᱟ 30 ᱴᱟᱠᱟ᱾ ᱦᱮᱞᱛᱟ᱾ ᱟᱨ ᱵᱤᱞᱟᱹᱛᱤ ᱫᱚ ᱛᱤᱱᱟᱹᱜ? ᱵᱤᱞᱟᱹᱛᱤ? ᱯᱳᱣᱟ 20, ᱯᱳᱣᱟ 20, ᱯᱳᱣᱟ 20᱾ ᱯᱳᱣᱟ 30 ᱴᱟᱠᱟ᱾ 120᱾ ᱛᱤᱱᱟᱹᱜ ᱱᱚᱣᱟ ᱫᱚ? ᱦᱳᱭ᱾ ᱥᱟᱥᱟᱝ ᱜᱚᱴᱟᱢ ᱤᱫᱤᱭᱟ? ᱵᱟᱝ, ᱢᱚᱥᱞᱟ᱾ ᱢᱚᱥᱞᱟ᱾ ᱜᱚᱴᱟ ᱢᱚᱥᱞᱟ ᱴᱷᱤᱠ ᱜᱮᱭᱟ᱾ ᱜᱚᱴᱟ ᱫᱚ ᱢᱮᱱᱟᱜᱼᱟ ᱛᱚ᱾ ᱡᱟᱦᱟᱱᱟᱜ ᱠᱷᱟᱱ ᱞᱟᱜᱟᱣ ᱞᱮᱱᱠᱷᱟᱱ ᱵᱩᱡᱷᱟᱹᱣ ᱫᱟᱲᱮᱭᱟᱜᱼᱟᱢ, ᱡᱚᱢ ᱥᱟᱱᱟ ᱜᱚᱫ ᱢᱮᱠᱷᱟᱱ᱾ ᱦᱳᱭ, ᱜᱚᱴᱟ ᱜᱮ᱾ 20᱾ ᱛᱚ, ᱱᱚᱰᱮ ᱱᱟᱜ ᱵᱚᱱ ᱠᱤᱨᱤᱧ ᱡᱚᱝᱮᱜᱼᱟ ᱱᱟᱥᱮᱱᱟᱜ ᱠᱚᱢ ᱥᱚᱢ ᱫᱷᱟᱨᱟ᱾ ᱫᱮᱞᱟ᱾ ᱚᱠᱟᱭᱮᱱᱟ ᱠᱤᱱ? ᱚ, ᱥᱮᱴ᱾ ᱟᱹᱰᱤ ᱠᱷᱟᱹᱞᱤ ᱫᱚ ᱱᱚᱛᱮ ᱢᱟ᱾ ᱪᱮᱫ ᱞᱮᱠᱟ ᱨᱮ? 160 ᱴᱟᱠᱟ ᱠᱤᱞᱳ᱾ ᱟᱪᱪᱷᱟ, ᱪᱟᱞᱟᱜ᱾ ᱪᱟᱠᱟ ᱞᱟᱛᱟᱨ ᱨᱮ ᱞᱟᱜᱟᱜ᱾ ᱤᱧ ᱪᱟᱞᱟᱣ ᱠᱟᱱᱟ ᱢᱟᱲᱟᱝ ᱠᱟᱱᱟ᱾ ᱟᱫᱚ ᱢᱟ ᱛᱚᱵᱮ᱾ ᱟᱹᱰᱤ ᱡᱳᱨ ᱮᱢ ᱠᱟᱹᱭᱫᱟ, ᱱᱚᱝᱠᱟ ᱨᱟᱥᱛᱟ ᱨᱮ ᱜᱟᱹᱰᱤ ᱠᱚ ᱛᱤᱸᱜᱩ ᱠᱟᱜ ᱫᱚ᱾ ᱦᱮᱸ, ᱛᱤᱸᱜᱩ ᱠᱟᱜ ᱠᱚ᱾ ᱩᱱᱤ ᱢᱟᱲᱟᱝ ᱩᱱᱤ ᱯᱟᱹᱴᱤ ᱱᱟᱹᱭ, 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 ᱦᱟᱯᱳ᱾ ᱱᱟᱹᱭ, ᱱᱟᱹᱭ᱾ ᱨᱩᱣᱟᱹᱲ ᱦᱩᱭᱩᱜ ᱠᱟᱱᱟ᱾ ᱚᱱᱮ ᱚᱱᱠᱟ ᱦᱟᱴ ᱠᱚ ᱵᱟᱵᱚᱱ ᱧᱮᱞ ᱵᱟᱲᱟ ᱠᱮᱜᱼᱟ, ᱟᱹᱰᱤ ᱠᱚᱲᱟ ᱵᱷᱤᱲ᱾ ᱟᱨᱦᱚᱸ ᱱᱤᱛᱚᱜ ᱵᱟᱹᱫᱽ ᱠᱟᱹᱢᱤ ᱠᱚ ᱪᱟᱹᱞᱩ ᱟᱠᱟᱱ ᱛᱮ ᱩᱱᱟᱹᱜ ᱵᱟᱠᱚ ᱵᱷᱤᱲᱚᱜ ᱠᱟᱱᱟ ᱯᱟᱪᱮᱫ, ᱵᱟᱠᱷᱟᱱ ᱟᱨᱦᱚᱸ ᱵᱷᱤᱲ᱾ ᱚᱲᱟᱜ ᱩᱛᱟᱹᱨ ᱵᱚᱱ ᱥᱮᱴᱮᱨ ᱮᱱᱟ᱾ ᱵᱤᱴᱤ ᱱᱩᱜᱼᱩ ᱱᱚᱛᱮ ᱨᱮ᱾ ᱪᱮᱫ ᱞᱤᱧ ᱟᱹᱜᱩᱣᱟᱫ ᱢᱮ? ᱞᱟᱹᱭ ᱧᱚᱜ ᱢᱮ, ᱫᱮᱠᱷᱟᱣ ᱧᱚᱜ ᱢᱮ᱾ ᱪᱮᱫ ᱤᱧ ᱟᱹᱜᱩᱣᱟᱫ ᱢᱮ? ᱵᱚᱨᱱᱟ ᱵᱚᱫᱷ ᱪᱮ? ᱵᱚᱨᱱᱟ ᱵᱚᱫᱷ ᱤᱧ ᱟᱹᱜᱩ ᱛᱚᱨᱟᱫ ᱫᱮᱭᱟ᱾ ᱵᱟᱭ ᱛᱟᱦᱮᱸ ᱞᱮᱱ, ᱛᱟᱦᱮᱸ ᱞᱮᱱ ᱜᱮ ᱛᱟᱦᱮᱸᱫ, ᱚᱲᱮᱡ ᱪᱟᱵᱟ ᱞᱮᱫᱟᱭ ᱢᱤᱫᱴᱤᱡ ᱫᱚ᱾ ᱟᱫᱚ ᱚᱱᱟ ᱫᱚ ᱟᱨ ᱢᱤᱫᱴᱟᱝ ᱱᱟᱣᱟᱱᱟᱜ ᱵᱚᱱ ᱟᱹᱜᱩ ᱟᱠᱟᱫ ᱫᱮᱭᱟ᱾ ᱱᱚᱣᱟ ᱨᱮᱱᱟᱜ ᱫᱟᱢ ᱦᱚᱸ ᱩᱛᱤ ᱥᱩᱛᱤ 20 ᱴᱟᱠᱟ ᱫᱟᱢ ᱱᱚᱣᱟ᱾ ᱟᱨ ᱡᱚᱛᱚ ᱠᱷᱚᱱ ᱫᱚ ᱯᱟᱞᱮᱫ ᱚᱱᱠᱟ ᱫᱚ ᱫᱟᱢᱟ ᱵᱤᱞᱟᱹᱛᱤ᱾ ᱵᱤᱞᱟᱹᱛᱤ 120 ᱴᱟᱠᱟ᱾ ᱟᱨ ᱦᱟᱹᱠᱩ ᱨᱮᱱᱟᱜ ᱫᱟᱢ ᱦᱩᱭᱩᱜ ᱠᱟᱱᱟ 160 ᱴᱟᱠᱟ᱾ ᱮᱱᱠᱷᱟᱱ ᱢᱟ, ᱚᱠᱟᱢ ᱡᱚᱢᱟ, ᱚᱠᱟ ᱫᱚ ᱵᱟᱝ, ᱚᱱᱠᱟ ᱜᱚᱫᱚᱜ ᱟᱢ, ᱫᱚᱦᱟ ᱵᱚᱦᱟ ᱜᱚᱫᱚᱜ ᱟᱢ᱾ ᱟᱨ 40 ᱴᱟᱠᱟ ᱠᱟᱛᱮ ᱪᱮᱫᱟᱜ ᱦᱟᱹᱠᱩ ᱵᱟᱹᱧ ᱡᱚᱢ ᱠᱚᱣᱟ, ᱚᱱᱠᱟ ᱜᱚᱫᱚᱜ ᱟᱢ᱾ ᱟᱨ ᱵᱟᱹᱦᱩ, ᱵᱟᱵᱟ, ᱟᱭᱳ, ᱱᱩᱠᱩ ᱫᱚ ᱱᱤᱛᱚᱜ ᱜᱮ ᱱᱟᱦᱟᱜ ᱵᱟᱹᱫᱽ ᱠᱷᱚᱱ ᱫᱚᱠᱚ ᱦᱤᱡᱩᱜ ᱠᱟᱱᱟ᱾ ᱤᱧ ᱫᱚ ᱛᱟᱵᱚᱱ ᱢᱟᱲᱟᱝ ᱨᱤᱧ ᱦᱮᱡ ᱞᱮᱱᱟ ᱦᱟᱴ ᱪᱟᱞᱟᱣ ᱠᱷᱟᱹᱛᱤᱨ ᱜᱮ᱾ ᱟᱨ ᱟᱵᱚ ᱫᱚ ᱚᱱᱠᱟ ᱫᱚ ᱡᱟᱹᱥᱛᱤ ᱫᱚ ᱵᱟᱵᱚᱱ ᱟᱹᱜᱩ ᱟᱠᱟᱫᱼᱟ᱾ ᱱᱮᱜᱼᱮ ᱱᱤᱭᱟᱹ ᱠᱚᱜᱮ᱾ ᱱᱚᱣᱟᱧ ᱟᱹᱜᱩᱣᱟᱫ ᱠᱟᱜᱼᱟ ᱵᱤᱴᱤ ᱵᱟᱠᱷᱨᱟ ᱡᱚᱢᱟᱜ ᱟᱨ ᱟᱹᱞᱩ᱾ ᱟᱨ ᱱᱚᱜᱼᱚᱭ ᱡᱚᱢᱟᱜ ᱱᱤᱱᱟᱹᱜ ᱜᱮᱵᱚᱱ ᱟᱹᱜᱩ ᱟᱠᱟᱫᱼᱟ᱾ ᱥᱤᱛᱩᱝ ᱮᱜᱼᱟᱭ ᱛᱚ ᱚᱱᱟ ᱟᱨ ᱥᱤᱛᱩᱝ ᱮᱜᱼᱟᱭ ᱟᱹᱰᱤ ᱠᱚᱲᱟ᱾ ᱛᱮᱦᱮᱧ ᱢᱟ ᱡᱚᱛᱚ ᱦᱚᱲ ᱜᱮ ᱯᱟᱞᱮᱫ ᱵᱚᱱ ᱵᱟᱲᱟᱭ ᱟᱠᱟᱫ ᱜᱮᱭᱟ ᱛᱮᱦᱮᱧᱟᱜ ᱥᱤᱛᱩᱝ ᱪᱮᱫ ᱞᱮᱠᱟ ᱩᱱᱫᱤᱱᱟᱜ ᱠᱷᱚᱱ᱾ ᱟᱨ ᱱᱤᱛᱚᱜ ᱫᱚ ᱱᱟᱦᱟᱜ ᱫᱟᱜ ᱦᱤᱡᱩᱜ ᱞᱮᱠᱟ ᱵᱩᱡᱷᱟᱹᱜ ᱠᱟᱱᱟ, ᱟᱨ ᱟᱹᱭᱩᱵ ᱮᱱᱟ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱩᱛᱟᱹᱨ ᱜᱮ ᱥᱮᱴᱮᱨᱚᱜ ᱠᱟᱱᱟᱭ᱾ ᱟᱹᱨᱩᱵ ᱵᱟᱲᱟᱭᱮᱱᱟᱹᱧ, ᱦᱩᱭ ᱜᱚᱫ ᱟᱹᱨᱩᱵ ᱵᱟᱲᱟ ᱠᱟᱛᱮᱫ ᱚᱲᱟᱜ ᱞᱮ ᱵᱚᱞᱚ ᱜᱚᱫ ᱟᱠᱟᱱᱟ᱾ ᱟᱵᱚᱨᱮᱱ ᱜᱟᱛᱮ ᱠᱚ ᱞᱟᱹᱭ ᱧᱚᱜ ᱟᱠᱚ ᱢᱮ ᱛᱮᱦᱮᱧᱟᱜ ᱩᱛᱩ᱾ ᱞᱟᱹᱣ ᱟᱨ ᱟᱹᱞᱩ, ᱵᱮᱸᱜᱟᱲ, ᱯᱚᱴᱚᱲᱚ᱾ ᱯᱚᱴᱚᱲᱚ᱾ ᱟᱨ ᱵᱤᱞᱟᱹᱛᱤ ᱫᱚ ᱨᱮᱴ ᱟᱠᱟᱱ ᱫᱚ, ᱚᱱᱟ ᱛᱮ ᱵᱟᱵᱚᱱ ᱟᱹᱜᱩ ᱞᱮᱫᱟ᱾ ᱟᱨ ᱦᱚᱸ ᱚᱱᱠᱟᱜᱮ ᱱᱟᱣᱟ ᱵᱞᱚᱜ ᱨᱮᱵᱚᱱ ᱧᱟᱯᱟᱢᱟ᱾ ᱟᱨ ᱢᱟ ᱛᱚᱵᱮ, ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾ ᱟᱨ ᱵᱤᱴᱤ ᱵᱚᱱ ᱧᱮᱞ ᱛᱚᱨᱟᱭᱟ ᱢᱩᱪᱟᱹᱫ ᱨᱮ᱾ ᱢᱟ ᱢᱟᱹᱭ, ᱵᱟᱭ ᱵᱟᱭ ᱧᱚᱜ ᱢᱮ᱾ ᱵᱟᱭ ᱵᱟᱭ᱾